ᱦᱮᱞᱳ ᱯᱷᱨᱮᱱᱰᱥ, ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱥᱟᱱᱛᱷᱟᱞᱤ ᱨᱮᱱ ᱴᱚᱯ 5 ᱦᱤᱨᱳᱭᱤᱱ, ᱡᱟᱦᱟᱸ ᱫᱚ ᱟᱠᱚᱣᱟᱜ ᱥᱟᱱᱛᱷᱟᱞᱤ ᱨᱮ ᱤᱭᱩᱴᱩᱵᱽ ᱨᱮᱭᱟᱜ ᱵᱞᱚᱜᱤᱝ ᱪᱮᱱᱮᱞ ᱢᱮᱱᱟᱜ ᱛᱟᱠᱚᱣᱟ, ᱛᱚ ᱩᱱᱠᱩ ᱵᱟᱨᱮ ᱛᱮᱵᱚᱱ ᱵᱟᱲᱟᱭᱟ᱾ ᱱᱟᱢᱵᱟᱨ 1 ᱨᱮ ᱦᱤᱡᱩᱜ ᱠᱟᱱᱟᱭ ᱯᱩᱡᱟ ᱥᱚᱨᱮᱱ ᱚᱯᱷᱤᱥᱤᱭᱟᱞ, ᱡᱟᱦᱟᱸ ᱫᱚ ᱥᱟᱱᱛᱷᱟᱞ ᱯᱟᱨᱜᱟᱱᱟ ᱨᱮᱱ ᱦᱤᱨᱳᱭᱤᱱ ᱠᱟᱱᱟᱭ ᱟᱨ ᱩᱱᱤᱭᱟᱜ ᱢᱤᱫᱴᱮᱡ ᱟᱯᱱᱟᱨᱟᱜ ᱤᱭᱩᱴᱩᱵᱽ ᱪᱮᱱᱮᱞ ᱢᱮᱱᱟᱜ ᱛᱟᱭᱟ, ᱡᱟᱦᱟᱸ ᱨᱮ ᱱᱤᱛᱚᱜ 25K subscriber ᱢᱮᱱᱟᱜ ᱠᱚᱣᱟ ᱟᱨ 30ᱴᱤ ᱵᱞᱚᱜᱤᱝ ᱵᱷᱤᱰᱤᱭᱳ ᱟᱯᱞᱳᱰ ᱪᱩᱠᱟᱹᱣ ᱠᱟᱜᱼᱟ, ᱡᱟᱦᱟᱸ ᱨᱮ ᱰᱮᱞᱤ ᱞᱟᱭᱤᱯᱷ ᱥᱴᱟᱭᱤᱞ ᱟᱨ ᱥᱩᱴᱤᱝ ᱵᱷᱤᱰᱤᱭᱳᱭ ᱟᱯᱞᱳᱰ ᱮᱫᱟ᱾ ᱱᱟᱢᱵᱟᱨ 2 ᱨᱮᱵᱚᱱ ᱵᱟᱲᱟᱭᱟ ᱥᱟᱱᱛᱷᱟᱞ ᱯᱟᱨᱜᱟᱱᱟ ᱥᱮᱫ ᱠᱷᱚᱱ ᱱᱩᱭ ᱦᱚᱸ ᱢᱮᱱᱟᱭᱟ ᱟᱨ ᱩᱱᱤ ᱫᱚ ᱦᱮᱱᱟᱭᱟ ᱡᱩᱦᱤ ᱡᱮᱱᱤᱥ ᱚᱯᱷᱤᱥᱤᱭᱟᱞ, ᱡᱟᱦᱟᱸᱭ ᱨᱮᱱ 1K subscriber ᱢᱮᱱᱟᱜ ᱠᱚᱣᱟ, 97 ᱵᱷᱤᱰᱤᱭᱳ ᱟᱯᱞᱳᱰ ᱪᱩᱠᱟᱹᱣ ᱠᱟᱜᱼᱟ᱾ ᱱᱩᱭ ᱦᱚᱸ ᱟᱭᱟᱜ ᱰᱮᱞᱤ ᱞᱟᱭᱤᱯᱷ ᱥᱴᱟᱭᱤᱞ ᱵᱞᱚᱜᱤᱝ ᱫᱟᱭ᱾ ᱱᱟᱢᱵᱟᱨ 3 ᱨᱮᱵᱚᱱ ᱪᱟᱞᱟᱜᱼᱟ ᱟᱨ ᱩᱱᱤ ᱫᱚ ᱢᱮᱱᱟᱭᱟ ᱛᱚᱯᱚᱥᱣᱤ ᱞᱤᱱᱟ ᱦᱟᱸᱥᱫᱟ ᱚᱯᱷᱤᱥᱤᱭᱟᱞ᱾ ᱱᱩᱭ ᱨᱮᱱ ᱥᱟᱵᱥᱠᱨᱟᱭᱵᱟᱨ ᱫᱚ ᱢᱮᱱᱟᱜ ᱠᱚᱣᱟ 38,000 ᱥᱟᱵᱥᱠᱨᱟᱭᱵᱟᱨ ᱢᱮᱱᱟᱜ ᱠᱚᱣᱟ ᱟᱨ ᱥᱟᱛ ᱨᱮ ᱱᱩᱭ ᱦᱚᱸ ᱰᱮᱞᱤ ᱞᱟᱭᱤᱯᱷ ᱥᱴᱟᱭᱤᱞ ᱵᱞᱚᱜᱤᱝ ᱰᱟᱞᱟᱣ ᱫᱟ ᱟᱡᱨᱮᱱ ᱚᱲᱟᱜ ᱦᱚᱲ ᱥᱟᱶᱛᱮ᱾ ᱟᱨ ᱱᱩᱭ ᱫᱚ ᱟᱫᱣᱟ ᱟᱸᱥ ᱞᱮᱠᱟᱱ ᱥᱟᱱᱛᱷᱟᱞᱤ ᱯᱷᱤᱞᱢ ᱨᱮᱯᱮ ᱧᱮᱞ ᱪᱩᱠᱟᱹᱣ ᱠᱟᱫᱮᱭᱟ᱾ ᱱᱚᱢᱵᱚᱨ 4 ᱨᱮ ᱦᱤᱡᱩᱜ ᱠᱟᱱᱟᱭ ᱥᱤᱛᱟ ᱴᱩᱰᱩ, ᱡᱟᱦᱟᱸᱭ ᱨᱮᱱ 45K subscriber ᱢᱮᱱᱟᱜ ᱠᱚᱣᱟ, ᱭᱟᱱᱤ 45,000 ᱥᱟᱵᱥᱠᱨᱟᱭᱵᱟᱨ ᱢᱮᱱᱟᱜ ᱠᱚᱣᱟ᱾ ᱟᱨ ᱱᱩᱭ ᱦᱚᱸ ᱰᱮᱞᱤ ᱞᱟᱭᱤᱯᱷ ᱥᱴᱟᱭᱤᱞ ᱨᱤᱞᱮᱴᱮᱰ ᱵᱞᱚᱜ ᱜᱮ ᱰᱟᱞᱟᱣ ᱫᱟᱭ᱾ ᱟᱨ ᱱᱩᱭ ᱫᱚ ᱢᱚᱝᱜᱚᱞ ᱦᱟᱸᱥᱫᱟ ᱨᱮᱱ ᱣᱟᱭᱤᱯᱷ ᱠᱟᱱᱟᱭ, ᱡᱟᱦᱟᱸ ᱫᱚ ᱜᱟᱞᱣᱟᱱ ᱵᱤᱨ ᱥᱟᱱᱛᱷᱟᱞᱤ ᱯᱷᱤᱞᱢ ᱨᱮᱯᱮ ᱧᱮᱞ ᱪᱩᱠᱟᱹᱣ ᱠᱟᱫᱮᱭᱟ ᱢᱚᱝᱜᱚᱞ ᱦᱟᱸᱥᱫᱟ᱾ ᱟᱨ ᱱᱚᱢᱵᱚᱨ 5 ᱨᱮᱫᱚ ᱦᱤᱡᱩᱜ ᱠᱟᱱᱟ ᱥᱚᱞᱢᱟ ᱫᱤᱫᱤ, ᱡᱟᱦᱟᱸᱭᱟᱜ ᱱᱤᱛ ᱦᱟᱹᱵᱤᱡ ᱛᱮ ᱠᱳᱭ ᱵᱤ ᱤᱭᱩᱴᱩᱵᱽ ᱪᱮᱱᱮᱞ ᱭᱟ ᱵᱞᱚᱜᱤᱝ ᱪᱮᱱᱮᱞ ᱵᱟᱹᱱᱩᱜ ᱛᱟᱭᱟ᱾ ᱥᱳ ᱜᱟᱭᱥ, ᱛᱮᱦᱮᱧᱟᱜ ᱤᱱᱯᱷᱚᱨᱢᱮᱥᱚᱱ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱥᱟᱛ ᱨᱮ ᱪᱮᱱᱮᱞ ᱨᱮᱯᱮ ᱱᱟᱭᱟ ᱜᱮᱭᱟ ᱛᱚ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾